ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱦᱚᱸ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱱᱚᱣᱟ ᱵᱷᱚᱭᱮᱥ ᱨᱮᱠᱚᱨᱰᱤᱝ ᱢᱟᱫᱽᱫᱷᱚᱢ ᱛᱮ ᱥᱟᱱᱟᱢ ᱠᱚ ᱤᱧᱟᱹᱜ ᱠᱟᱛᱷᱟᱧ ᱵᱟᱲᱟᱭ ᱦᱚᱪᱚᱭᱮᱫ ᱯᱮᱭᱟ ᱥᱮ ᱠᱟᱛᱷᱟᱧ ᱫᱚᱦᱚᱭᱮᱫᱼᱟ᱾ ᱵᱟᱲᱟᱭ ᱜᱮᱭᱟᱵᱚᱱ, ᱦᱚᱞᱟ 25 ᱟᱜᱚᱥᱴ, ᱡᱟᱦᱟᱸ ᱫᱚ ᱡᱮᱞᱮᱧ ᱥᱮᱨᱮᱧ ᱟᱛᱳ ᱨᱮ ᱵᱤᱪᱟᱹᱨ ᱠᱚ ᱫᱚᱦᱚ ᱞᱮᱫᱼᱟ᱾ ᱵᱤᱪᱟᱹᱨ ᱫᱚ ᱱᱚᱣᱟ ᱛᱟᱦᱮᱸ ᱠᱟᱱᱟ, ᱢᱟᱞᱚᱛᱤ ᱢᱩᱨᱢᱩ ᱤᱫᱤ ᱠᱟᱛᱮ ᱜᱮ ᱦᱚᱸᱜᱼᱚᱭ ᱡᱮ ᱟᱭᱢᱟ ᱫᱤᱱ ᱠᱷᱚᱱᱟᱜ ᱠᱚᱱᱴᱨᱳᱵᱷᱟᱨᱥᱤ ᱪᱟᱞᱟᱜ ᱠᱟᱱᱟ᱾ ᱱᱚᱣᱟ ᱠᱚᱱᱴᱨᱳᱵᱷᱟᱨᱥᱤ ᱨᱮᱫᱚ ᱵᱚᱱ ᱧᱮᱞ ᱟᱠᱟᱫ ᱜᱮᱭᱟ, ᱥᱟᱶᱛᱟ ᱮᱵᱷᱮᱱ, ᱚᱱᱤᱞ ᱪᱚᱸᱫᱽᱨᱚ ᱢᱟᱨᱰᱤ, ᱜᱩᱥᱜᱩᱰᱩ, ᱵᱮᱢᱟᱱ ᱠᱚᱲᱟ, ᱠᱮᱴᱮᱡ ᱠᱚᱲᱟ, ᱱᱩᱠᱩ ᱠᱚᱣᱟᱜ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱜᱼᱟ᱾ ᱟᱨ ᱵᱟᱲᱟᱭ ᱜᱮᱭᱟᱵᱚᱱ, ᱱᱩᱭ ᱚᱱᱤᱞ ᱪᱚᱸᱫᱽᱨᱚ ᱢᱟᱨᱰᱤ ᱟᱨ ᱥᱟᱶᱛᱟ ᱮᱵᱷᱮᱱ ᱫᱚ ᱟᱹᱰᱤ ᱟᱭᱢᱟ ᱫᱤᱱ ᱠᱷᱚᱱ ᱜᱮ ᱡᱤᱞᱤᱧ ᱥᱮᱨᱮᱧ ᱟᱛᱳ ᱨᱤᱱ ᱦᱚᱲ ᱠᱚ ᱟᱹᱰᱤ ᱟᱭᱢᱟ ᱠᱤᱱ ᱥᱤᱠᱟᱹᱣ ᱯᱟᱲᱟᱣᱮᱫ ᱠᱚ ᱛᱟᱦᱮᱸᱜᱼᱟ᱾ ᱢᱮᱱᱠᱷᱟᱱ ᱦᱚᱞᱟᱱᱟᱜ ᱡᱟᱦᱟᱸ ᱢᱤᱫᱩᱱ ᱛᱟᱦᱮᱸ ᱠᱟᱱᱟ 25 ᱛᱟᱹᱨᱤᱠᱷ, ᱚᱸᱰᱮ ᱫᱚ ᱥᱮᱴᱮᱨ ᱵᱟᱝ ᱠᱤᱱ ᱛᱟᱦᱮᱸ ᱠᱟᱱᱟ᱾ ᱢᱮᱱᱠᱷᱟᱱ ᱵᱩᱥᱜᱩᱰᱩ, ᱵᱮᱢᱟᱱ ᱠᱚᱲᱟ ᱟᱨ ᱠᱮᱴᱮᱡ ᱠᱚᱲᱟ ᱫᱚ ᱥᱮᱴᱮᱨ ᱠᱚ ᱛᱟᱦᱮᱸ ᱠᱟᱱᱟ᱾ ᱚᱱᱟ ᱥᱟᱶᱛᱮ ᱟᱵᱚᱨᱤᱱ ᱢᱟᱹᱡᱷᱤ ᱯᱟᱨᱜᱟᱱᱟ ᱠᱚᱦᱚᱸ ᱥᱟᱱᱟᱢ ᱥᱮᱴᱮᱨ ᱠᱚ ᱛᱟᱦᱮᱸ ᱠᱟᱱᱟ, ᱥᱮ ᱡᱤᱞᱤᱧ ᱥᱚᱨᱮᱱ ᱟᱛᱳ ᱨᱤᱱ ᱦᱚᱲ ᱦᱚᱸ ᱥᱟᱱᱟᱢ ᱜᱮ ᱥᱮᱴᱮᱨ ᱠᱚ ᱛᱟᱦᱮᱸ ᱠᱟᱱᱟ᱾ ᱚᱱᱤᱞ ᱪᱚᱸᱫᱽᱨᱚ ᱢᱟᱨᱰᱤ ᱜᱮ ᱥᱟᱶᱛᱮ ᱥᱟᱶᱛᱟ ᱮᱵᱷᱮᱱ ᱦᱚᱸ, ᱱᱩᱠᱤᱱ ᱜᱮ ᱱᱚᱣᱟ ᱠᱚᱱᱴᱨᱳᱵᱷᱟᱨᱥᱤ ᱫᱚᱠᱤᱱ ᱮᱦᱚᱵ ᱟᱠᱟᱫᱼᱟ᱾ ᱵᱟᱲᱟᱭ ᱜᱮᱭᱟᱵᱚᱱ ᱥᱮ ᱥᱟᱱᱟᱢ ᱦᱚᱲ ᱵᱚᱱ ᱧᱮᱞ ᱟᱠᱟᱫᱼᱟ, ᱱᱚᱣᱟ ᱫᱚ ᱰᱤᱴᱮᱞ ᱫᱚ ᱵᱟᱹᱧ ᱢᱮᱱᱮᱫᱼᱟ᱾ ᱟᱨ ᱚᱱᱤᱞ ᱠᱚᱱᱴᱤᱱᱤᱭᱩ ᱱᱩᱠᱤᱱ ᱢᱟᱞᱚᱛᱤ ᱢᱩᱨᱢᱩ ᱠᱷᱤᱞᱟᱯ ᱨᱮᱜᱮ ᱵᱷᱤᱰᱤᱭᱳ ᱵᱮᱱᱟᱣ ᱠᱟᱱᱟ ᱥᱮ ᱵᱷᱩᱥᱜᱩᱰᱩ ᱠᱷᱤᱞᱟᱯ ᱨᱮᱜᱮ ᱵᱷᱤᱰᱤᱭᱳ ᱵᱮᱱᱟᱣ ᱠᱟᱱᱟ᱾ ᱟᱡ ᱯᱨᱩᱯᱷ ᱮᱫᱟᱭ ᱡᱮ ᱤᱧ ᱫᱚ ᱛᱤᱱᱟᱹᱜ ᱱᱟᱯᱟᱭ ᱦᱚᱲ ᱠᱟᱹᱱᱟᱹᱧ ᱥᱮ ᱛᱤᱱᱟᱹᱜ ᱤᱧ ᱠᱟᱹᱢᱤ ᱠᱟᱱᱟ ᱥᱟᱶᱛᱟ ᱨᱮ᱾ ᱢᱮᱱᱠᱷᱟᱱ ᱛᱮᱦᱮᱧ ᱜᱮ ᱱᱚᱣᱟ ᱠᱚ ᱵᱟᱵᱚᱛ ᱨᱤᱭᱮᱞᱤᱴᱤ ᱵᱚᱱ ᱵᱟᱲᱟᱭᱟ, ᱡᱟᱦᱟᱸ ᱫᱚ ᱱᱚᱣᱟ ᱱᱤᱛᱚᱜ ᱢᱤᱫᱴᱟᱝ ᱵᱷᱤᱰᱤᱭᱳ ᱠᱞᱤᱯ ᱤᱧ ᱫᱮᱠᱷᱟᱣ ᱟᱵᱚᱱᱟ, ᱚᱱᱟ ᱨᱮᱯᱮ ᱵᱩᱡᱽ ᱫᱟᱲᱮᱭᱟᱜᱼᱟ ᱡᱮ ᱚᱱᱤᱞ ᱢᱟᱨᱰᱤᱭᱟᱜ ᱡᱟᱦᱟᱸ ᱨᱤᱭᱮᱞᱤᱴᱤ ᱪᱮᱫ ᱠᱟᱱᱟ ᱥᱮ ᱟᱠᱚ ᱟᱛᱳ ᱨᱤᱱ ᱦᱚᱲ ᱪᱮᱫ ᱠᱚ ᱢᱮᱱᱮᱫᱼᱟ, ᱱᱚᱣᱟ ᱵᱚᱱ ᱵᱟᱲᱟᱭ ᱫᱟᱲᱮᱭᱟᱜᱼᱟ᱾ ᱟᱢ ᱧᱮᱧᱮᱞᱤᱭᱟᱹ ᱠᱚᱜᱮ ᱟᱯᱮ ᱜᱮ ᱵᱤᱪᱟᱹᱨ ᱛᱟᱵᱚᱱ ᱯᱮ, ᱧᱮᱞ ᱛᱟᱵᱚᱱ ᱯᱮ ᱡᱮ ᱦᱚᱸᱜᱼᱚᱭ ᱡᱮ ᱮᱡᱩᱠᱮᱥᱚᱱ ᱤᱫᱤ ᱠᱟᱛᱮ ᱥᱮ ᱥᱤᱠᱷᱱᱟᱹᱛ ᱤᱫᱤ ᱠᱟᱛᱮ ᱦᱚᱸᱜᱼᱚᱭ ᱡᱮ ᱠᱚᱱᱴᱨᱳᱵᱷᱟᱨᱥᱤ ᱨᱟᱠᱟᱵ ᱠᱟᱱᱟ ᱥᱮ ᱢᱟᱞᱛᱤ ᱢᱩᱨᱢᱩ ᱛᱤᱠᱤᱱ ᱠᱚ ᱵᱤᱨᱳᱫᱮᱫ ᱠᱤᱱᱟ, ᱪᱮᱫ ᱱᱚᱣᱟ ᱫᱚ ᱱᱟᱯᱟᱭ ᱦᱩᱭᱩᱜ ᱠᱟᱱᱟ? ᱥᱮ ᱟᱵᱚᱣᱟᱜ ᱥᱟᱶᱛᱟ ᱱᱚᱝᱠᱟᱛᱮ ᱞᱟᱦᱟᱜᱼᱟ? ᱥᱮ ᱟᱵᱚ ᱵᱚᱱ ᱡᱩᱢᱤᱫᱚᱜᱼᱟ? ᱤᱧ ᱛᱮᱦᱮᱧ ᱯᱷᱟᱥᱴ ᱴᱟᱭᱤᱢ ᱱᱚᱣᱟ ᱜᱤᱧ ᱧᱮᱞ ᱠᱮᱫ ᱠᱚᱣᱟ, ᱟᱵᱚ ᱥᱟᱱᱛᱟᱲ ᱠᱚ ᱡᱟᱦᱟᱸ ᱥᱠᱩᱞ ᱠᱚ ᱤᱫᱤ ᱠᱟᱛᱮ ᱥᱮ ᱮᱡᱩᱠᱮᱥᱚᱱ ᱤᱫᱤ ᱠᱟᱛᱮ ᱦᱚᱸ ᱱᱚᱝᱠᱟ ᱠᱚ ᱵᱤᱨᱳᱫᱷ ᱠᱟᱱᱟ᱾ ᱢᱮᱱᱠᱷᱟᱱ ᱟᱵᱚᱣᱟᱜ ᱥᱚᱢᱟᱡᱽ ᱨᱮ ᱟᱭᱢᱟ ᱞᱮᱠᱟᱱᱟᱜ ᱫᱤᱠᱩ ᱯᱩᱥᱤ ᱟᱵᱚ ᱠᱚ ᱵᱤᱨᱳᱫᱷ ᱮᱫ ᱵᱚᱱᱟ, ᱦᱟᱥᱟ ᱡᱟᱭᱜᱟ ᱠᱚ ᱨᱮᱡ ᱮᱫ ᱵᱚᱱᱟ, ᱥᱮ ᱟᱵᱚᱨᱤᱱ ᱵᱟᱹᱦᱩ ᱵᱤᱴᱤ ᱠᱚ ᱱᱩᱠᱩ ᱠᱚ ᱱᱚᱝᱠᱟ ᱠᱚ ᱚᱛᱛᱟᱪᱟᱨᱮᱫ ᱠᱚᱣᱟ ᱥᱮ ᱵᱮᱵᱟᱹᱲᱤᱡ ᱠᱚ ᱠᱟᱹᱢᱤ ᱠᱟᱱᱟ, ᱚᱱᱟ ᱠᱚᱨᱮ ᱫᱚ ᱱᱚᱝᱠᱟ ᱵᱤᱨᱳᱫᱷ ᱵᱟᱝ ᱠᱚ ᱦᱤᱡᱩᱜ ᱠᱟᱱᱟ ᱥᱮ ᱪᱚᱯᱚᱞ ᱢᱟᱞᱟ ᱠᱚᱦᱚᱸ ᱵᱟᱝ ᱠᱚ ᱟᱨᱟᱣ ᱟᱠᱚ ᱠᱟᱱᱟ᱾ ᱢᱮᱱᱠᱷᱟᱱ ᱛᱮᱦᱮᱧ ᱱᱩᱠᱩ ᱦᱚᱲ, ᱢᱟᱞᱛᱤ ᱢᱩᱨᱢᱩ, ᱡᱟᱦᱟᱸ ᱫᱚ ᱡᱤᱞᱤᱧ ᱥᱮᱨᱮᱧ ᱟᱛᱳ ᱨᱮᱱ ᱜᱮ ᱜᱤᱫᱽᱨᱟᱹ ᱠᱚ ᱚᱞᱚᱜ ᱯᱟᱲᱦᱟᱣ ᱪᱮᱫ ᱮᱫ ᱠᱚᱣᱟ ᱥᱮ ᱥᱤᱠᱷᱱᱟᱹᱛ ᱮᱫ ᱠᱚᱣᱟᱭ, ᱟᱨ ᱩᱱᱤ ᱠᱚ ᱵᱤᱨᱳᱫᱷ ᱮ ᱠᱟᱱᱟ, ᱥᱮ ᱛᱮᱦᱮᱧ ᱡᱟᱦᱟᱸᱭ ᱜᱮ ᱢᱟᱞᱚᱛᱤ ᱢᱩᱨᱢᱩ ᱠᱚ ᱥᱟᱯᱳᱨᱴ ᱮ ᱠᱟᱱᱟ, ᱩᱱᱠᱩ ᱜᱮᱠᱚ ᱨᱟᱹᱜᱤ ᱟᱠᱚ ᱠᱟᱱᱟ᱾ ᱥᱟᱱᱟᱢ ᱫᱤᱥᱚᱢ ᱦᱚᱲ ᱧᱮᱧᱮᱞᱤᱭᱟᱹ ᱠᱚᱜᱮ ᱟᱯᱮ ᱜᱮ ᱵᱤᱪᱟᱹᱨ ᱯᱮ, ᱟᱯᱮᱭᱟᱜ ᱨᱟᱭ ᱫᱚᱦᱚᱭ ᱛᱟᱵᱚᱱ ᱯᱮ᱾ ᱥᱟᱱᱟᱢ ᱧᱮᱧᱮᱞᱤᱭᱟᱹ ᱜᱮ ᱛᱮᱦᱮᱧ ᱱᱚᱣᱟ ᱵᱷᱤᱰᱤᱭᱳ ᱛᱟᱞᱟᱛᱮ ᱥᱟᱱᱟᱢ ᱦᱚᱲ ᱯᱮ ᱵᱟᱲᱟᱭ ᱫᱟᱲᱮᱭᱟᱜᱼᱟ ᱡᱮ ᱚᱱᱤᱞ ᱢᱟᱨᱰᱤ, ᱚᱱᱤᱞ ᱪᱚᱸᱫᱽᱨᱚ ᱢᱟᱨᱰᱤ, ᱡᱟᱦᱟᱸᱭ ᱫᱚ ᱛᱮᱦᱮᱧ ᱱᱚᱣᱟ ᱡᱤᱞᱤᱧ ᱥᱮᱨᱮᱧ ᱟᱛᱳ ᱨᱮ ᱥᱮᱸᱜᱮᱞᱮ ᱡᱩᱞ ᱦᱚᱪᱚᱭᱮᱫᱼᱟ ᱥᱮ ᱥᱮᱸᱜᱮᱞᱮ ᱫᱷᱚᱨᱟᱣ ᱟᱠᱟᱫᱼᱟ, ᱩᱱᱤᱜᱮ ᱡᱟᱦᱟᱸᱭ ᱫᱚ ᱥᱤᱧ ᱧᱤᱫᱟᱹ ᱢᱟᱞᱚᱛᱤ ᱢᱩᱨᱢᱩᱭ ᱵᱤᱨᱳᱫᱷ ᱮ ᱠᱟᱱᱟ ᱥᱮ ᱵᱷᱩᱥ ᱜᱩᱰᱩᱭ ᱵᱤᱨᱳᱫᱷ ᱮ ᱠᱟᱱᱟ, ᱩᱱᱤ ᱪᱚᱸᱫᱽᱨᱚ ᱢᱟᱨᱰᱤᱭᱟᱜ ᱜᱮ ᱛᱮᱦᱮᱧ ᱨᱤᱭᱮᱞᱤᱴᱤ ᱵᱚᱱ ᱵᱟᱲᱟᱭ ᱫᱟᱲᱮᱭᱟᱜᱼᱟ᱾ ᱟᱠᱚ ᱟᱛᱳ ᱦᱚᱲ ᱜᱮ ᱪᱮᱫ ᱪᱮᱫ ᱠᱚ ᱞᱟᱹᱞᱟᱹᱭ ᱠᱟᱱᱟ ᱥᱮ ᱚᱱᱤᱞ ᱪᱮᱫ ᱮ ᱠᱟᱹᱢᱤ ᱟᱠᱟᱫᱼᱟ ᱟᱠᱚ ᱟᱛᱳ ᱨᱮ, ᱫᱤᱥᱚᱢ ᱨᱮ, ᱥᱮ ᱛᱤᱱᱟᱹᱜ ᱱᱟᱯᱟᱭ ᱩᱱᱤ ᱟᱛᱳ ᱦᱚᱲ ᱥᱟᱶ ᱥᱟᱹᱜᱟᱹᱭ ᱢᱮᱱᱟᱜ ᱛᱟᱭᱟ ᱥᱮ ᱱᱟᱯᱟᱭᱮ ᱫᱚᱦᱚ ᱟᱠᱟᱫᱼᱟ, ᱥᱮ ᱫᱤᱥᱚᱢ ᱦᱚᱲ ᱠᱚ ᱛᱤᱱᱟᱹᱜ ᱠᱚ ᱠᱩᱥᱤᱭᱟᱭ ᱠᱟᱱᱟ ᱥᱮ ᱛᱤᱱᱟᱹᱜ ᱠᱚ ᱥᱟᱨᱦᱟᱣᱮ ᱠᱟᱱᱟ, ᱱᱚᱣᱟ ᱵᱷᱤᱰᱤᱭᱳ ᱛᱟᱞᱟ ᱛᱮᱜᱮ ᱚᱱᱤᱞ ᱵᱟᱵᱚᱫ ᱛᱮ ᱥᱟᱱᱟᱢ ᱞᱮᱠᱟᱱ ᱠᱟᱛᱷᱟ ᱯᱮ ᱵᱟᱲᱟᱭ ᱫᱟᱲᱮᱭᱟᱜᱼᱟ᱾ ᱡᱟᱦᱟᱸᱭ ᱦᱚᱲ ᱟᱵᱚᱭ ᱞᱟᱹᱭ ᱥᱚᱫᱚᱨ ᱟᱵᱚᱱᱟ ᱥᱮ ᱱᱚᱣᱟ ᱵᱤᱪᱟᱹᱨ ᱛᱟᱞᱟᱛᱮ ᱡᱟᱦᱟᱸᱭ ᱦᱚᱲ ᱵᱚᱱ ᱟᱸᱡᱚᱢᱮᱭᱟ ᱦᱟᱸᱜ, ᱚᱱᱤᱞ ᱫᱚ ᱚᱱᱤᱞ ᱛᱟᱠᱚ ᱟᱛᱳ ᱨᱤᱱ ᱦᱚᱲ ᱠᱟᱱ ᱜᱮᱭᱟᱭ᱾ ᱟᱡᱟᱜ ᱢᱚᱪᱟ ᱠᱷᱚᱱ ᱜᱮ ᱢᱟ ᱠᱟᱛᱷᱟ ᱟᱸᱡᱚᱢ ᱛᱟᱭ ᱯᱮ, ᱪᱮᱫ ᱠᱚᱭ ᱢᱮᱢᱮᱱ ᱠᱟᱱᱟ ᱚᱱᱤᱞ ᱵᱟᱠᱷᱨᱟ ᱛᱮ᱾ ᱟᱹᱜᱩ ᱠᱟᱫᱮᱭᱟ, ᱟᱯᱮ ᱯᱮ ᱥᱟᱯᱲᱟᱣ ᱮᱫᱟ ᱡᱩᱛᱟᱹ ᱢᱟᱞᱟ᱾ ᱜᱚᱜᱚ ᱛᱮᱠᱚ ᱱᱚᱝᱠᱟᱱᱟᱜ ᱠᱟᱛᱷᱟ ᱜᱟᱞᱢᱟᱨᱟᱣ ᱟᱞᱚᱯᱮ ᱨᱤᱠᱟᱹᱭ ᱛᱟᱵᱚᱱᱟ᱾ ᱥᱟᱶᱛᱟ ᱥᱚᱢᱟᱡᱽ ᱨᱮᱱᱟᱜ ᱟᱹᱨᱤ ᱪᱮᱫ ᱦᱚᱸ ᱵᱟᱝ ᱯᱮ ᱵᱟᱲᱟᱭᱟ᱾ ᱡᱚᱛᱚ ᱴᱩᱠᱩ ᱟᱞᱮ ᱞᱮ ᱜᱟᱞᱢᱟᱨᱟᱣ ᱠᱟᱛᱮ ᱞᱮ ᱥᱟᱞᱟ ᱜᱚᱴᱟ ᱠᱮᱫᱟ ᱛᱮᱦᱮᱧ, ᱚᱱᱟ ᱠᱟᱛᱷᱟ ᱨᱟᱡᱽᱱᱤᱛᱤ ᱨᱮ ᱵᱟᱝ ᱯᱮ ᱛᱟᱦᱮᱸ ᱞᱮᱱᱟ᱾ ᱱᱚᱣᱟ ᱟᱛᱳ ᱨᱮᱱ ᱵᱟᱵᱟ ᱛᱮᱠᱚ, ᱯᱟᱨᱜᱟᱱᱟ ᱥᱮ ᱵᱤᱪᱟᱹᱨᱤᱭᱟᱹ ᱥᱮ ᱥᱤᱠᱠᱷᱤᱛᱚ ᱦᱚᱲ ᱦᱮᱱᱟᱜ ᱯᱮᱭᱟ, ᱟᱞᱮᱭᱟᱜ ᱪᱮᱱᱮᱞ ᱠᱟᱛᱷᱟ ᱨᱚᱲ ᱜᱟᱞᱢᱟᱨᱟᱣ ᱵᱟᱝ ᱯᱮ ᱵᱩᱡᱽ ᱫᱟᱲᱮᱭᱟᱫᱟ᱾ ᱟᱯᱮ ᱯᱮ ᱠᱟᱛᱷᱟ ᱜᱟᱞᱢᱟᱨᱟᱣ ᱮᱫᱟ, ᱟᱞᱮ ᱫᱚ ᱵᱷᱩᱥ ᱜᱩᱰᱩ ᱢᱟᱞᱟ ᱞᱮ ᱦᱚᱨᱚᱜ ᱟᱭᱟ᱾ ᱫᱟᱫᱟ ᱛᱮᱠᱚ ᱡᱟᱦᱟᱸ ᱠᱟᱛᱷᱟ ᱠᱚ ᱨᱚᱲ ᱠᱮᱫᱟ, ᱱᱩᱠᱩ ᱜᱚᱢᱠᱮ ᱛᱮᱠᱚ, ᱵᱷᱩᱥ ᱜᱩᱰᱩ ᱫᱚ ᱟᱞᱮ ᱞᱮ ᱟᱹᱜᱩ ᱟᱠᱟᱫᱮᱭᱟ, ᱟᱞᱮ ᱢᱟᱲᱟᱝ, ᱛᱟᱨᱯᱚᱨᱮ ᱱᱩᱭ ᱫᱚ᱾ ᱟᱯᱮᱭᱟᱜ ᱢᱟᱞᱟ ᱡᱩᱛᱟᱹ ᱛᱤᱱᱟᱹᱜ ᱢᱮᱱᱟᱜᱼᱟ, ᱟᱞᱮ ᱜᱚᱢᱠᱮ ᱠᱚ ᱡᱟᱦᱟᱸ ᱛᱤᱱᱟᱹᱜ ᱥᱮ ᱟᱞᱮ ᱪᱩᱱᱤᱭᱟᱹ ᱢᱩᱱᱤᱭᱟᱹ ᱞᱮ ᱦᱮᱡ ᱟᱠᱟᱱᱟ, ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱢᱟᱹᱡᱷᱤ ᱯᱟᱨᱜᱟᱱᱟ ᱠᱚ ᱦᱮᱡ ᱟᱠᱟᱱᱟ, ᱱᱩᱠᱩ ᱠᱚ ᱥᱟᱨᱮᱡ ᱠᱟᱛᱮ ᱱᱩᱭ ᱫᱚᱵᱚᱱ ᱮᱢᱟᱦᱟᱭᱟ᱾ ᱟᱞᱮ ᱱᱚᱣᱟ ᱨᱮᱱᱟᱜ ᱰᱤᱥᱤᱥᱚᱱ ᱞᱮ ᱮᱢᱟ ᱦᱟᱯᱮ ᱠᱟᱱᱟ᱾ ᱟᱨ ᱡᱟᱦᱟᱸ ᱠᱟᱛᱷᱟ ᱜᱟᱞᱢᱟᱨᱟᱣ ᱚᱱᱤᱞ ᱪᱚᱱᱫᱨᱚ ᱢᱟᱱᱰᱤ ᱥᱤᱠᱷᱟᱣᱮᱫ ᱯᱮᱭᱟᱭ ᱦᱮᱡ ᱠᱟᱛᱮ, ᱱᱩᱭᱟᱜ ᱵᱷᱩᱞ ᱢᱟᱱᱛᱟ ᱚᱠᱚᱭ ᱦᱚᱸ ᱵᱟᱯᱮ ᱵᱟᱲᱟᱭᱟ᱾ ᱱᱩᱭ ᱚᱠᱟ ᱞᱮᱠᱟ ᱠᱟᱛᱮ ᱠᱟᱹᱢᱤᱭᱮᱫᱟᱭ, ᱚᱠᱟ ᱞᱮᱠᱟ ᱠᱟᱛᱮ ᱟᱯᱮ ᱦᱮᱡ ᱠᱟᱛᱮ ᱞᱮᱠᱷᱟ ᱯᱚᱲᱟ ᱥᱮ ᱥᱤᱠᱷᱱᱟᱹᱛ ᱮ ᱥᱤᱠᱷᱟᱣᱮᱫ ᱯᱮᱭᱟ, ᱱᱚᱣᱟ ᱫᱚ ᱮᱠᱮᱱ ᱵᱷᱩᱞ ᱠᱟᱱᱟ᱾ ᱚᱱᱟ ᱦᱚᱛᱮᱡ ᱛᱮ ᱤᱧ ᱜᱟᱨᱡᱟᱣ ᱠᱟᱛᱮ ᱤᱧ ᱞᱟᱹᱭᱟ, ᱟᱯᱮ ᱟᱞᱮ ᱟᱛᱳ ᱵᱟᱸᱠᱩᱲᱟ ᱪᱟᱞᱟᱜ ᱯᱮ, ᱩᱱᱤ ᱢᱟᱱᱰᱤᱭᱟᱜ ᱠᱷᱚᱵᱨᱟ ᱠᱷᱚᱵᱚᱨ ᱦᱟᱛᱟᱣ ᱯᱮ, ᱩᱱᱤᱭᱟᱜ ᱟᱹᱛᱩ ᱨᱮᱱᱟᱜ ᱪᱮᱫ ᱚᱵᱚᱥᱛᱟ ᱥᱮ ᱟᱹᱛᱩ ᱚᱲᱟᱜ ᱨᱮᱱᱟᱜ ᱪᱮᱫ ᱞᱮᱠᱟ ᱯᱚᱨᱤᱪᱚᱭ, ᱟᱞᱟᱯ ᱟᱞᱳᱪᱚᱱᱟ ᱵᱤᱪᱟᱨ ᱦᱮᱱᱟᱜ ᱛᱟᱭᱟ, ᱛᱤᱱᱟᱹᱜ ᱜᱟᱱ ᱵᱤᱪᱟᱨ ᱨᱮ ᱫᱩᱲᱩᱵ ᱟᱠᱟᱱᱟᱭ, ᱟᱞᱮ ᱟᱹᱛᱩ ᱨᱮᱱ ᱦᱚᱲ ᱠᱚ ᱨᱚᱲᱟ᱾ ᱤᱧ ᱵᱤᱨᱳᱫᱷ ᱛᱮ ᱠᱟᱛᱷᱟᱧ ᱨᱚᱲ ᱮᱫᱟ ᱩᱱᱤ ᱪᱮᱛᱟᱱ ᱨᱮ, ᱤᱧ ᱜᱮ ᱡᱟᱹᱱᱤᱡ ᱵᱤᱨᱳᱫᱷᱤ ᱢᱮᱱᱟᱧᱟ᱾ ᱟᱞᱮ ᱟᱹᱛᱩ ᱨᱮᱱ ᱢᱟᱭᱟ ᱪᱷᱟᱭᱟ ᱠᱩᱞᱤ ᱠᱚᱯᱮ ᱡᱮ ᱚᱠᱟᱴᱟᱜ ᱵᱤᱪᱟᱨ ᱨᱮ ᱫᱩᱲᱩᱵ ᱟᱠᱟᱱᱟᱭ, ᱯᱩᱨᱩᱞᱤᱭᱟᱹ ᱰᱤᱥᱴᱨᱤᱠᱴ ᱨᱮᱱᱟᱜ ᱮ ᱨᱚᱲᱟ᱾ ᱟᱡᱚᱫᱤᱭᱟᱹ ᱵᱩᱨᱩ ᱨᱮ ᱟᱯᱮ ᱥᱩᱱᱩᱢ ᱥᱟᱥᱟᱝ ᱚᱡᱚᱜ ᱠᱟᱛᱮ ᱚᱠᱟ ᱡᱟᱭᱜᱟ ᱨᱮᱯᱮ ᱛᱷᱟᱯᱚᱱ ᱟᱠᱟᱫᱮ, ᱢᱮᱱᱠᱷᱟᱱ ᱛᱮᱦᱮᱧ ᱫᱚ ᱩᱠᱩᱨᱤ ᱫᱟᱫᱟ? ᱞᱟᱭᱚᱜ ᱠᱟᱱᱟᱭ ᱥᱟᱨᱟᱫᱤᱱ, ᱥᱟᱨᱟᱫᱤᱱᱮ ᱞᱟᱭᱚᱜ ᱠᱟᱱᱟ, ᱜᱷᱩᱥ ᱜᱩᱰᱩᱭ ᱱᱮᱣᱛᱟᱭ ᱠᱟᱱᱟ, ᱚᱠᱟᱨᱮᱢ ᱧᱟᱯᱟᱢᱟ? ᱤᱧ ᱢᱮᱱᱫᱟᱭ ᱟᱡᱚᱫᱤᱭᱟᱹ ᱵᱩᱨᱩ ᱨᱮ ᱛᱷᱟᱯᱚᱱ ᱠᱟᱛᱮ ᱢᱮᱱᱟᱧᱟ ᱟᱢ ᱥᱚᱸᱜᱮ ᱧᱟᱯᱟᱢ ᱞᱟᱹᱜᱤᱫ ᱛᱮ᱾ ᱢᱮᱱᱠᱷᱟᱱ ᱟᱯᱮ ᱡᱮᱞᱮᱧ ᱥᱮᱨᱮᱧ ᱟᱛᱳ ᱨᱮᱱ ᱛᱮᱦᱮᱧ ᱚᱱᱤᱞ ᱪᱚᱱᱫᱨᱚ ᱢᱟᱱᱰᱤ ᱪᱮᱫᱟᱜ ᱵᱟᱝᱯᱮ ᱟᱹᱜᱩ ᱫᱟᱲᱮᱭᱟᱫᱮᱭᱟ? ᱟᱞᱮ ᱫᱚ ᱵᱟᱝᱞᱮ ᱢᱮᱱᱫᱟ, ᱟᱯᱮ ᱞᱮᱠᱟ ᱫᱚ ᱵᱟᱝᱞᱮ ᱠᱟᱛᱷᱟᱭᱟ, ᱟᱭᱳ ᱦᱚᱲ ᱫᱚ ᱵᱟᱝᱞᱮ ᱥᱟᱯᱲᱟᱣ ᱠᱚᱣᱟ ᱡᱮ ᱚᱱᱤᱞ ᱢᱟᱱᱰᱤ ᱡᱩᱛᱟᱹ ᱵᱚᱱ ᱦᱚᱨᱚᱜᱟᱭᱟ ᱢᱮᱱᱛᱮ᱾ ᱵᱷᱩᱞ ᱟᱠᱟᱫᱟᱭ, ᱵᱷᱩᱞ ᱥᱤᱠᱟᱨ ᱞᱮᱠᱷᱟᱱ ᱟᱵᱚ ᱥᱟᱶᱛᱟ, ᱟᱵᱚᱣᱟᱜ ᱥᱟᱶᱛᱟ ᱵᱚᱝᱥᱚ ᱨᱮᱱ ᱜᱤᱫᱟᱹᱨ ᱠᱟᱱᱟᱭ᱾ ᱱᱚᱝᱠᱟᱱᱟᱜ ᱠᱟᱛᱷᱟ ᱜᱟᱞᱢᱟᱨᱟᱣ ᱵᱟᱝ ᱵᱟᱨᱛᱟ ᱮᱢ ᱠᱟᱛᱮᱫ ᱛᱮᱦᱮᱧ ᱚᱱᱤᱞ ᱢᱟᱱᱰᱤᱭᱟᱜ ᱠᱟᱛᱷᱟ ᱛᱮ ᱟᱯᱮ ᱪᱟᱞᱟᱣ ᱠᱟᱛᱮᱫ ᱜᱚᱜᱚ ᱦᱚᱲᱮ ᱥᱤᱠᱷᱟᱣ ᱟᱠᱟᱫ ᱯᱮᱭᱟ, ᱢᱤᱫ ᱫᱤᱱ ᱦᱚᱸ ᱱᱩᱭ ᱵᱟᱝᱯᱮ ᱧᱮᱞ ᱧᱟᱢᱮᱭᱟ, ᱟᱯᱮ ᱟᱛᱳ ᱨᱮ ᱵᱟᱭ ᱥᱮᱴᱮᱨ ᱫᱟᱲᱮᱭᱟᱜᱼᱟ᱾ ᱪᱮᱞᱮᱧᱡᱽ ᱠᱟᱛᱮ ᱠᱟᱛᱷᱟᱧ ᱨᱚᱲ ᱫᱟᱲᱮᱭᱟᱜ ᱠᱟᱱᱟ ᱤᱧ, ᱚᱱᱤᱞ ᱢᱟᱱᱰᱤᱭᱟᱜ ᱪᱮᱫ ᱞᱮᱠᱟ ᱨᱮᱠᱚᱨᱰ ᱢᱮᱱᱟᱜ ᱛᱟᱭᱟ, ᱟᱞᱮ ᱟᱛᱳ ᱨᱮ ᱥᱮᱱ ᱠᱟᱛᱮᱫ ᱟᱯᱮ ᱩᱱᱤᱭᱟᱜ ᱡᱟᱭᱜᱟ ᱨᱮ ᱫᱩᱲᱩᱵ ᱴᱷᱟᱶ ᱵᱟᱭ ᱮᱢᱟ ᱯᱮᱭᱟ, ᱤᱧ ᱮᱢᱟ ᱯᱮᱭᱟᱧ᱾ ᱡᱮᱞᱮᱧ ᱥᱮᱨᱮᱧ ᱟᱛᱳ ᱨᱮᱱ ᱡᱟᱦᱟᱸ ᱠᱟᱛᱷᱟ ᱜᱟᱞᱢᱟᱨᱟᱣ ᱯᱮ ᱨᱚᱲ ᱮᱫᱟ, ᱱᱚᱣᱟ ᱥᱟᱶᱛᱟ ᱨᱮᱱᱟᱜ ᱡᱟᱦᱟᱸ ᱯᱮ ᱵᱚᱠᱚᱞ ᱵᱚᱰᱮᱭᱮᱫᱟ, ᱱᱚᱣᱟ ᱫᱚ ᱥᱟᱱᱟᱢ ᱢᱤᱛᱷᱭᱟ ᱜᱮᱭᱟ᱾ ᱚᱱᱤᱞ ᱢᱟᱹᱡᱷᱤᱭᱟᱜ ᱡᱟᱦᱟᱸ ᱨᱮᱠᱚᱨᱰ ᱢᱮᱱᱟᱜ ᱛᱟᱭᱟ, ᱱᱚᱣᱟ ᱨᱮᱠᱚᱨᱰ ᱠᱷᱟᱛᱟ ᱟᱹᱣᱨᱤ ᱯᱮ ᱛᱩᱞᱟᱹᱣᱟ, ᱟᱹᱣᱨᱤ ᱯᱮ ᱧᱮᱞ ᱛᱟᱭᱟ᱾ ᱱᱩᱭᱟᱜ ᱪᱮᱫ ᱞᱮᱠᱟᱱ ᱟᱪᱟᱨ ᱟᱪᱚᱨᱚᱱ, ᱪᱮᱫ ᱞᱮᱠᱟ ᱪᱚᱨᱤᱛᱨᱚ ᱢᱮᱱᱟᱜ ᱛᱟᱭᱟ᱾ ᱢᱤᱫᱴᱮᱱ ᱢᱩᱪᱟᱹᱫ ᱠᱟᱛᱷᱟ ᱨᱤᱧ ᱞᱟᱹᱭ ᱠᱟᱜ ᱠᱟᱱᱟ, ᱚᱱᱤᱞ ᱢᱟᱱᱰᱤᱭᱟᱜ ᱠᱟᱛᱷᱟ, ᱡᱟᱦᱟᱸᱭ ᱦᱚᱲ ᱥᱚᱸᱜᱮ ᱛᱮ ᱟᱞᱮᱭᱟᱜ ᱡᱟᱦᱟᱸ ᱯᱩᱨᱩᱞᱤᱭᱟᱹ ᱴᱩ ᱡᱚᱡᱽᱫᱟ ᱡᱟᱦᱟᱸ ᱡᱚᱲᱟ ᱜᱟᱰᱟ ᱢᱮᱱᱛᱮ ᱢᱮᱱᱟᱜᱼᱟ, ᱵᱟᱝᱞᱤᱧ ᱢᱮᱱ ᱞᱮᱫᱟ ᱮᱱᱟᱝ, ᱱᱚᱣᱟ ᱜᱟᱰᱟ ᱨᱮ ᱡᱟᱦᱟᱸᱭ ᱜᱚᱢᱠᱮ ᱫᱚ ᱥᱟᱜᱚᱨ ᱢᱩᱨᱢᱩ, ᱩᱱᱤᱭᱟᱜ ᱴᱟᱠᱟ ᱯᱚᱭᱥᱟ ᱛᱮ ᱚᱯᱷᱤᱥ ᱟᱫᱟᱞᱚᱛ ᱮ ᱫᱟᱬᱟ ᱟᱠᱟᱫᱟ, ᱱᱚᱝᱠᱟᱱ ᱪᱚᱨᱤᱛᱨᱚ ᱦᱚᱲ ᱠᱟᱱᱟᱭ᱾ ᱩᱱᱤ ᱟᱞᱮᱭᱟᱜ ᱠᱟᱛᱷᱟ ᱜᱟᱞᱢᱟᱨᱟᱣ ᱜᱟᱶᱛᱟ ᱯᱟᱦᱴᱟ ᱥᱮᱫ ᱠᱷᱚᱱ ᱞᱮ ᱢᱮᱛᱟ ᱫᱮ ᱛᱟᱦᱮᱸ ᱥᱮ ᱟᱹᱛᱩ ᱨᱮᱱᱟᱜ ᱯᱟᱦᱴᱟ ᱥᱮᱫ ᱠᱷᱚᱱ ᱞᱮ ᱢᱮᱛᱟ ᱫᱮ ᱛᱟᱦᱮᱱᱟ, ᱩᱱᱤᱭᱟᱜ ᱴᱟᱠᱟ ᱯᱚᱭᱥᱟ ᱛᱤᱱᱟᱹᱜ ᱠᱷᱚᱨᱚᱪ ᱟᱠᱟᱱᱟ, ᱱᱚᱣᱟ ᱨᱮᱱᱟᱜ ᱟᱞᱮ ᱴᱷᱮᱱ ᱰᱚᱠᱩᱢᱮᱱᱴ ᱥᱮ ᱟᱞᱮᱭᱟᱜ ᱦᱤᱥᱟᱹᱵ ᱮᱢ ᱫᱮᱠᱷᱟᱣ ᱟᱞᱮᱭᱟ᱾ ᱟᱞᱮ ᱴᱷᱤᱠᱟᱹᱫᱟᱨ ᱞᱮ ᱫᱟᱹᱵᱤᱭᱟᱫᱮ ᱛᱟᱦᱮᱸᱫ 1 ᱞᱟᱠᱷ ᱴᱟᱠᱟᱢ ᱮᱢᱚᱜᱼᱟ, 1 ᱞᱟᱠᱷ ᱴᱟᱠᱟ ᱡᱟᱹᱱᱤᱡ ᱚᱱᱤᱞ ᱢᱟᱱᱰᱤ ᱧᱟᱢ ᱟᱠᱟᱫ ᱟᱭᱠᱟᱹᱛᱮ ᱛᱮᱦᱮᱧ ᱢᱟᱨᱟᱝ ᱦᱚᱲᱮ ᱵᱮᱱᱟᱣ ᱟᱠᱟᱱᱟ, ᱤᱧ ᱫᱚ ᱱᱚᱣᱟ ᱠᱟᱛᱷᱟᱧ ᱢᱮᱱᱟ᱾ ᱩᱱᱤ ᱜᱚᱢᱠᱮ ᱞᱮ ᱢᱮᱛᱟᱫᱮ ᱛᱟᱦᱮᱱᱟ, ᱚᱱᱤᱞ ᱢᱟᱱᱰᱤ, ᱟᱢ ᱱᱩᱭ ᱨᱮᱱ ᱯᱚᱨᱤᱵᱟᱨ, ᱟᱢ ᱛᱟᱦᱮᱱ ᱢᱮ, ᱡᱚᱵ ᱣᱟᱨᱠᱟᱨ ᱥᱮ ᱪᱤᱞᱤ ᱠᱚ ᱢᱮᱛᱟ ᱠᱚᱣᱟ, ᱫᱟᱫᱟ ᱛᱟᱠᱚ ᱵᱟᱹᱧ ᱵᱟᱲᱟᱭᱟ, ᱦᱟᱡᱽᱨᱤ ᱠᱚᱣᱟᱭ, ᱱᱩᱭ ᱜᱮ ᱯᱮᱢᱮᱱᱴ ᱠᱷᱟᱛᱟᱭ ᱵᱮᱱᱟᱣ ᱛᱟᱠᱚᱣᱟ, ᱚᱠᱚᱭ ᱠᱚᱠᱚ ᱠᱟᱹᱢᱤᱭᱮᱫᱟ ᱵᱟᱝ ᱠᱚ ᱠᱟᱹᱢᱤᱭᱮᱫᱟ᱾ ᱢᱮᱛᱟᱫᱮ ᱛᱟᱦᱮᱱᱟᱹᱧ, ᱤᱧ ᱢᱮᱛᱟᱫᱮ ᱛᱟᱦᱮᱱᱟᱹᱧ, ᱩᱱᱤ ᱟᱢ ᱩᱱᱤᱭᱟᱜ ᱚᱲᱟᱜ ᱨᱮᱱ ᱢᱤᱫ ᱦᱚᱲ ᱦᱟᱡᱽᱨᱤᱢ ᱨᱟᱠᱟᱵ ᱛᱟᱭᱟ, ᱩᱯᱚᱨᱚᱱᱛᱚ ᱴᱷᱤᱠᱟᱹᱫᱟᱨ ᱴᱟᱠᱟ ᱯᱚᱭᱥᱟᱭ ᱮᱢ ᱞᱮᱠᱷᱟᱱ 30,000, 40,000 ᱴᱟᱠᱟ ᱡᱟᱦᱟᱸᱭ ᱮᱢ ᱟᱠᱟᱫᱟ, ᱥᱮ 10,000 ᱥᱮ 5,000, 2,000 ᱴᱟᱠᱟᱭ ᱮᱢ ᱟᱠᱟᱫᱟ, ᱱᱚᱣᱟ ᱨᱮᱱᱟᱜ ᱚᱨᱫᱷᱮᱠ ᱴᱟᱠᱟ ᱵᱚᱱ ᱨᱩᱣᱟᱹᱲᱟᱭᱟ, ᱢᱮᱱᱠᱷᱟᱱ ᱱᱤᱛ ᱨᱮᱦᱚᱸ ᱟᱞᱮ ᱥᱚᱸᱜᱮ ᱫᱩᱲᱩᱵ ᱯᱟᱱᱛᱮ ᱨᱮ ᱩᱱᱤ ᱦᱤᱥᱟᱹᱵ ᱱᱤᱠᱟᱥ ᱨᱮ ᱵᱟᱹᱱᱩᱭᱟ᱾ ᱟᱨ ᱱᱩᱭᱟᱜ ᱠᱟᱛᱷᱟ ᱜᱟᱞᱢᱟᱨᱟᱣ ᱛᱮ ᱟᱯᱮ ᱯᱮ ᱪᱟᱞᱟᱜ ᱠᱟᱱᱟ, ᱱᱚᱣᱟ ᱡᱮᱞᱮᱧ ᱥᱮᱨᱮᱧ ᱟᱛᱳ ᱨᱮᱫᱚ ᱧᱩᱛᱟᱹᱛ ᱜᱮᱯᱮ ᱛᱟᱦᱮᱱᱟ ᱡᱩᱫᱤ ᱩᱱᱤᱭᱟᱜ ᱠᱟᱛᱷᱟ ᱜᱟᱞᱢᱟᱨᱟᱣ ᱛᱮᱯᱮ ᱛᱟᱦᱮᱱᱟ᱾ ᱱᱚᱣᱟ ᱠᱟᱛᱷᱟᱧ ᱞᱟᱹᱭ ᱦᱚᱴᱚ ᱟᱯᱮ ᱠᱟᱱᱟ᱾ ᱟᱞᱮ ᱦᱚᱸ ᱵᱟᱝᱞᱮ ᱦᱤᱡᱩᱜᱼᱟ, ᱢᱤᱰᱤᱭᱟ ᱵᱟᱝ ᱠᱚ ᱦᱤᱡᱩᱜᱼᱟ᱾ ᱱᱚᱣᱟ ᱠᱟᱛᱷᱟ ᱞᱟᱹᱭ ᱜᱟᱞᱢᱟᱨᱟᱣ ᱠᱟᱛᱮ ᱜᱮ ᱢᱟ ᱟᱫᱚ ᱚᱱᱤᱞ ᱢᱟᱱᱰᱤᱭᱟᱜ ᱠᱟᱛᱷᱟ ᱛᱮ ᱪᱟᱞᱟᱜ ᱯᱮ, ᱧᱩᱛᱟᱹᱛ ᱰᱟᱦᱟᱨ ᱨᱮ ᱰᱟᱦᱨᱟᱣ ᱯᱮᱭᱟᱭ᱾ ᱱᱩᱭ ᱱᱚᱝᱠᱟ ᱦᱚᱸ ᱯᱮᱨᱮ ᱪᱤᱴᱷᱤ ᱠᱚᱨᱟᱣ ᱟᱠᱟᱫᱟᱭ᱾ ᱟᱞᱮ ᱟᱛᱳ ᱨᱮᱱ ᱜᱤᱫᱟᱹᱨ ᱠᱚ, RMP ᱨᱮᱱ ᱢᱤᱫᱴᱤᱡ ᱢᱟᱹᱞᱤᱠ ᱮ ᱛᱟᱦᱮᱸ ᱞᱮᱱᱟ, ᱞᱟᱹᱭ ᱥᱚᱫᱚᱨ ᱟᱯᱮ ᱠᱟᱱᱟ᱾ RMP ᱨᱮᱱ ᱢᱟᱹᱞᱤᱠ ᱛᱟᱦᱮᱸ ᱠᱟᱛᱮ ᱠᱩᱥᱲᱟᱹ ᱟᱛᱳ ᱯᱞᱟᱥ ᱵᱟᱸᱠᱩᱰᱤ ᱟᱛᱳ ᱨᱮᱱ 7,000 ᱠᱟᱛᱮ ᱴᱟᱠᱟᱭ ᱞᱩᱴᱩᱡ ᱟᱠᱟᱫ ᱠᱚᱣᱟ, ᱢᱮᱱᱠᱷᱟᱱ ᱚᱱᱟ ᱨᱮᱱᱟᱜ ᱰᱚᱠᱩᱢᱮᱱᱴᱥ ᱱᱤᱛ ᱨᱮᱦᱚᱸ ᱵᱟᱭ ᱮᱢ ᱫᱟᱲᱮ ᱟᱠᱟᱫᱟ᱾ ᱱᱚᱝᱠᱟᱱ ᱦᱚᱲ ᱠᱟᱱᱟᱭ᱾ ᱢᱟ ᱮᱱᱠᱷᱟᱱ ᱵᱮᱥᱤ ᱵᱟᱝ ᱪᱚᱨᱪᱟ ᱠᱟᱛᱮ, ᱟᱨᱦᱚᱸ ᱜᱟᱹᱠᱷᱩᱲᱤᱭᱟᱹ ᱠᱚ ᱢᱮᱱᱟᱜ ᱠᱚᱣᱟ, ᱤᱧ ᱜᱮ ᱱᱚᱰᱮ ᱢᱮᱱ ᱠᱟᱛᱮ ᱟᱯᱮ ᱴᱷᱮᱱ ᱡᱚᱦᱟᱨ ᱢᱮᱱ ᱠᱟᱛᱮᱧ ᱢᱩᱪᱟᱹᱫ ᱠᱮᱫᱟ᱾ ᱫᱟᱫᱟ ᱛᱟᱠᱚ, ᱢᱟ ᱮᱱᱠᱷᱟᱱ ᱡᱚᱦᱟᱨ ᱜᱮ᱾